ᱮ ᱜᱚ᱾ ᱩᱪᱟᱹᱲᱤᱧ ᱠᱟᱱᱟᱢ ᱪᱮ? ᱦᱳᱭ᱾ ᱥᱟᱹᱨᱤ ᱜᱮ ᱪᱮᱫ ᱞᱮᱠᱟ ᱪᱚᱧ ᱵᱩᱡᱷᱟᱹᱣᱮᱫᱼᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱵᱟᱥᱟ ᱟᱠᱟᱱᱟᱞᱮ ᱛᱟᱵᱚ ᱢᱟᱢᱟ ᱚᱲᱟᱜ ᱨᱮ᱾ ᱟᱨ ᱛᱮᱦᱮᱧ ᱫᱚ ᱥᱮᱛᱟᱜ ᱫᱷᱟᱨᱟ ᱨᱮ ᱵᱷᱤᱰᱤᱭᱳ ᱥᱴᱟᱨᱴ ᱦᱩᱭᱩᱜ ᱠᱟᱱᱟ᱾ ᱞᱚᱜᱚᱱ ᱫᱷᱟᱨᱟ ᱜᱮ ᱨᱩᱣᱟᱹᱲ ᱨᱮᱭᱟᱜ ᱯᱞᱟᱱᱤᱝ ᱞᱮ ᱵᱮᱱᱟᱣᱮᱫᱼᱟ ᱱᱟᱦᱟᱜ᱾ ᱟᱫᱚ ᱵᱟᱹᱵᱩ ᱛᱟᱹᱠᱤᱱ ᱫᱚ ᱟᱹᱣᱨᱤ ᱠᱤᱱ ᱵᱮᱨᱮᱫᱼᱟ᱾ ᱤᱧ ᱫᱚ ᱵᱮᱨᱮᱫ ᱵᱟᱲᱟᱭᱮᱱ ᱛᱤᱧ ᱫᱟᱹᱛᱟᱹᱱᱤ ᱵᱟᱲᱟᱭᱮᱱᱟᱹᱧ ᱛᱟᱵᱚ᱾ ᱟᱨ ᱴᱟᱺᱰᱤ ᱫᱤᱥᱚᱢ ᱫᱚ ᱫᱟᱹᱛᱟᱹᱱᱤ ᱫᱚ ᱱᱤᱢ ᱠᱚᱛᱮ, ᱚᱠᱟᱨᱮ ᱥᱤᱸᱫᱩᱣᱟᱹᱨᱤ ᱠᱚᱛᱮ, ᱠᱚᱨᱚᱧᱡᱽ ᱠᱚᱛᱮ᱾ ᱟᱨ ᱵᱩᱨᱩ ᱫᱤᱥᱚᱢ ᱞᱮᱠᱟ ᱫᱚ ᱥᱟᱨᱡᱚᱢ ᱫᱚ ᱵᱟᱭ ᱧᱟᱢᱚᱜᱼᱟ᱾ ᱚᱱᱛᱮ ᱫᱚ ᱠᱤᱨᱤᱧ ᱛᱮ, ᱠᱤᱨᱤᱧ ᱧᱟᱢᱚᱜᱼᱟ ᱦᱟᱴ ᱠᱚᱨᱮ, ᱟᱫᱚ ᱥᱚᱸᱜᱮ ᱜᱮ ᱨᱚᱦᱚᱲᱚᱜᱼᱟ, ᱚᱱᱟᱛᱮ ᱵᱟᱭ ᱛᱟᱦᱮᱸ ᱠᱟᱱᱟ᱾ ᱛᱟᱦᱮᱸ ᱫᱚ ᱢᱮᱱᱟᱜ ᱫᱚ ᱢᱮᱱᱟᱜ ᱜᱮᱭᱟ ᱛᱟᱵᱚ ᱥᱟᱨᱡᱚᱢ ᱫᱟᱹᱛᱟᱹᱱᱤ ᱦᱚᱸ ᱫᱚ, ᱟᱫᱚ ᱨᱚᱦᱚᱲ ᱟᱠᱟᱱᱟ ᱯᱩᱨᱟᱹ᱾ ᱚᱱᱟᱛᱮ ᱤᱧ ᱫᱚ ᱱᱤᱢᱤᱧ ᱯᱮᱴᱮᱡ ᱠᱮᱫ ᱛᱤᱧ ᱫᱟᱹᱛᱟᱹᱱᱤᱭᱮᱱᱟ ᱛᱮᱦᱮᱧ ᱫᱚ ᱦᱮᱣᱮᱨ ᱦᱮᱣᱮᱨ᱾ ᱢᱚᱪᱟ ᱠᱚ ᱵᱮᱥ ᱫᱷᱟᱨᱟ ᱵᱩᱡᱷᱟᱹᱜᱼᱟ ᱟᱨ ᱦᱚᱲᱢᱚ ᱞᱟᱹᱜᱤᱫ ᱦᱚᱸ ᱵᱮᱥ, ᱱᱟᱥᱮ ᱱᱟᱥᱮ ᱩᱫ ᱧᱚᱜᱟᱜ ᱢᱮ ᱦᱮᱣᱮᱨᱟᱜ᱾ ᱟᱨ ᱱᱤᱛᱚᱝ ᱫᱚ ᱠᱟᱹᱢᱤ ᱠᱚ ᱱᱚᱜᱼᱚᱭ ᱪᱟᱹᱞᱩ ᱟᱠᱟᱫᱼᱟ ᱞᱮ, ᱡᱚᱜ ᱵᱟᱲᱟ ᱠᱚᱫᱚ ᱪᱟᱵᱟᱭᱮᱱᱟ᱾ ᱟᱫᱚ ᱦᱤᱞᱤ ᱛᱟᱹᱠᱤᱱ ᱵᱟᱨ ᱦᱚᱲ ᱢᱮᱱᱟᱜ ᱠᱤᱱᱟ, ᱚᱱᱟᱛᱮ ᱤᱧ ᱫᱩᱧ ᱴᱮᱸᱰᱟᱨ ᱵᱟᱲᱟᱭ ᱠᱟᱱᱟ᱾ ᱚᱱᱛᱮ ᱨᱮ ᱢᱟᱨᱟᱝᱤᱡ ᱫᱚ ᱫᱟᱠᱟᱭ ᱪᱚᱸᱫᱟᱭ ᱞᱟᱹᱜᱤᱫ ᱟᱨ ᱦᱩᱰᱤᱧᱤᱡ ᱫᱚ ᱜᱟᱥᱟᱣ ᱮ ᱪᱟᱞᱟᱣ ᱠᱟᱱᱟ᱾ ᱟᱨ ᱟᱢ ᱫᱚ? ᱟᱨ ᱱᱩᱭ ᱢᱤᱫᱴᱟᱝ ᱠᱩᱲᱤ ᱢᱮᱱᱟᱭᱟ, ᱛᱤᱱᱟᱹᱜ ᱞᱮ ᱠᱟᱹᱢᱤᱭᱟ? ᱟᱨᱦᱚᱸ ᱟᱭᱳ ᱢᱮᱱᱟᱭᱟ᱾ ᱪᱮᱫ ᱟᱢ ᱫᱚ ᱡᱚᱦᱟᱨ ᱧᱚᱜ ᱟᱠᱚ ᱢᱮ᱾ ᱩᱭᱩ ᱟᱠᱟᱱᱟᱭ, ᱥᱚᱠᱛᱚ ᱨᱟᱵᱟᱝ ᱠᱟᱱᱟ᱾ ᱥᱟᱭᱟ ᱫᱚ ᱵᱟᱭ ᱚᱪᱚᱜ ᱟᱠᱟᱫᱼᱟ ᱦᱚᱞᱟᱱᱟᱜ, ᱧᱮᱞ ᱯᱮ ᱦᱟᱱᱮ᱾ ᱵᱟᱭ ᱧᱮᱞᱚᱜ ᱠᱟᱱᱟ ᱥᱟᱹᱲᱤ ᱢᱟᱹᱭ ᱫᱚ᱾ ᱠᱩᱲᱦᱟᱹᱣ ᱠᱟᱜᱼᱟᱭ, ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱯᱩᱸᱰ ᱜᱮ᱾ ᱟᱨ ᱦᱟᱱᱟ ᱴᱚᱞᱟ ᱨᱮ ᱟᱞᱮᱭᱟᱜ ᱢᱟᱨᱮ ᱚᱲᱟᱜ ᱫᱚ ᱛᱟᱦᱮᱸ ᱠᱟᱱᱟ, ᱟᱨ ᱪᱮᱛᱟᱱ ᱴᱚᱞᱟ ᱨᱮ, ᱦᱟᱱᱛᱮ ᱨᱮ᱾ ᱟᱨ ᱱᱚᱣᱟ ᱫᱚ ᱱᱟᱣᱟ ᱚᱲᱟᱜ ᱠᱟᱱᱟ᱾ ᱱᱚᱰᱮ ᱫᱚ ᱦᱮᱡ ᱟᱠᱟᱱᱟᱞᱮ 2005 ᱨᱮ᱾ ᱱᱚᱣᱟ ᱚᱲᱟᱜ ᱫᱚ ᱵᱮᱱᱟᱣ ᱦᱩᱭ ᱟᱠᱟᱱᱟ 2005 ᱨᱮ᱾ 2005 ᱢᱟᱲᱟᱝ ᱫᱚ ᱦᱟᱱᱟ ᱴᱚᱞᱟ ᱨᱮᱞᱮ ᱛᱟᱦᱮᱸ ᱠᱟᱱᱟ᱾ ᱠᱚᱨᱮ ᱪᱮᱫ ᱠᱚᱠᱚ ᱨᱚᱦᱚᱲ ᱟᱠᱟᱫᱼᱟ, ᱧᱮᱞ ᱟᱵᱚ᱾ ᱟᱲᱟᱜ ᱡᱟᱝ ᱠᱚ ᱨᱚᱦᱚᱲ ᱟᱠᱟᱫᱼᱟ, ᱱᱚᱜᱼᱚᱭ ᱱᱚᱣᱟ ᱠᱷᱟᱰᱟ ᱟᱲᱟᱜ ᱨᱮᱭᱟᱜ ᱡᱟᱝ ᱮᱫᱼᱟ ᱠᱚ᱾ ᱟᱨ ᱱᱚᱰᱮ ᱫᱚ ᱢᱟ ᱪᱮᱫ, ᱱᱚᱣᱟ ᱪᱮᱫ ᱠᱟᱱᱟ? ᱱᱩᱰᱤᱭᱟᱹ ᱠᱚ ᱨᱚᱦᱚᱲ ᱟᱠᱟᱫᱼᱟ ᱱᱚᱰᱮ ᱫᱚ, ᱱᱩᱰᱤᱭᱟᱹ, ᱱᱩᱰᱤᱭᱟᱹ ᱨᱚᱦᱚᱲ᱾ ᱮᱭ ᱦᱚᱞᱟ ᱨᱮᱱ ᱨᱚᱠᱚᱡ ᱞᱟᱫ ᱠᱚᱣᱟ ᱵᱚ ᱫᱮ, ᱟᱭᱳ ᱢᱮᱛᱟᱭ ᱢᱮ ᱞᱟᱫ ᱠᱚᱣᱟ ᱵᱚ᱾ ᱴᱟᱺᱰᱤ ᱫᱤᱥᱚᱢ ᱨᱮᱭᱟᱜ ᱥᱟᱦᱟᱱ ᱯᱮ ᱧᱮᱞᱮᱫᱼᱟ ᱛᱚ? ᱥᱤᱸᱫᱩᱨᱤ ᱚᱢᱚᱨᱤ᱾ ᱨᱮᱸᱜᱟᱲ ᱨᱮᱸᱜᱟᱲ ᱥᱟᱦᱟᱱ᱾ ᱟᱨ ᱥᱤᱢ ᱠᱚᱫᱚ ᱛᱟᱵᱚ ᱡᱚᱛᱚ ᱨᱳᱜᱟ ᱛᱮᱠᱚ ᱜᱚᱡ ᱪᱟᱵᱟᱭᱮᱱᱟ᱾ ᱱᱮᱜᱼᱮ ᱱᱤᱭᱟᱹ ᱜᱮ ᱥᱟᱨᱮᱡ ᱟᱠᱟᱱᱟᱭ᱾ ᱦᱚᱯᱚᱱ ᱟᱠᱟᱫ ᱠᱤᱱᱟᱭ ᱵᱟᱨᱭᱟ᱾ ᱟᱨ ᱱᱚᱜᱼᱚ ᱱᱚᱰᱮ ᱢᱟᱨᱟᱝ ᱚᱠᱚᱡᱟᱜ ᱵᱮᱸᱜᱟᱲ ᱡᱚ ᱟᱠᱟᱱᱟ᱾ ᱨᱟᱯᱟᱜ ᱦᱩᱭᱩᱜᱼᱟ ᱵᱟᱠᱷᱟᱡ᱾ ᱱᱚᱜᱼᱚᱭ ᱛᱟᱨᱟ, ᱱᱚᱜᱼᱚᱭ ᱛᱟᱨᱟ ᱯᱩᱸᱰ ᱵᱮᱸᱜᱟᱲ᱾ ᱪᱤᱞᱤ ᱪᱚᱠᱚ ᱜᱮᱨ ᱟᱠᱟᱫᱼᱟ, ᱪᱤᱞᱤ ᱢᱟ ᱢᱮᱨᱚᱢ᱾ ᱥᱟᱹᱨᱩ ᱯᱮ ᱞᱟ ᱧᱚᱜ ᱟᱞᱮᱭᱟ ᱪᱮ ᱢᱟ? ᱫᱤ ᱚᱱᱟ ᱠᱚᱨᱮᱢ ᱞᱮᱵᱮᱫᱮᱜᱼᱟ᱾ ᱥᱟᱹᱨᱩ ᱞᱮ ᱤᱫᱤ ᱛᱚᱨᱟᱭᱟ᱾ ᱟᱹᱰᱤ ᱪᱮᱦᱨᱟ ᱵᱟᱦᱟ ᱟᱠᱟᱱᱟ ᱜᱩᱞᱟᱹᱪᱤ᱾ ᱪᱚᱨᱚᱠ ᱜᱮ᱾ ᱜᱩᱞᱟᱹᱪᱤ ᱵᱟᱦᱟ᱾ ᱱᱚᱛᱮ ᱫᱚ ᱵᱟᱭ ᱡᱚᱜ ᱟᱠᱟᱱᱟ, ᱡᱚᱜ ᱧᱚᱜ ᱠᱟᱜ ᱢᱮᱥᱮ ᱫᱚ, ᱠᱩᱲᱤ ᱜᱤᱫᱽᱨᱟᱹ ᱠᱟᱱᱟᱢ, ᱪᱷᱩᱴᱟᱹᱜ ᱟᱠᱚ᱾ ᱠᱩᱲᱤ ᱜᱤᱫᱽᱨᱟᱹ ᱫᱚᱠᱚ ᱡᱚᱜ ᱜᱮᱭᱟ ᱢᱟ, ᱵᱟᱲᱟᱭ ᱪᱮ ᱵᱟᱝ? ᱡᱚᱜ ᱠᱚ ᱛᱟᱦᱮᱱ ᱱᱤᱛᱚᱝ ᱫᱚ᱾ ᱚᱠᱟ ᱥᱮᱫ ᱠᱷᱚᱱᱮᱢ ᱮᱦᱚᱵᱟ? ᱥᱤᱢ ᱠᱣᱟᱴᱟᱨ ᱥᱮᱫ ᱠᱷᱚᱱ ᱪᱮ ᱢᱮᱨᱚᱢ ᱠᱣᱟᱴᱟᱨ ᱥᱮᱫ ᱠᱷᱚᱱ? ᱤᱱᱟᱹ ᱫᱚ ᱵᱟᱭ ᱨᱮᱭᱟᱲ ᱢᱮᱭᱟ ᱡᱚᱜ ᱵᱟᱲᱟᱭ ᱠᱷᱟᱱᱮᱢ, ᱵᱩᱡᱷᱟᱹᱣ? ᱚᱱᱟ ᱫᱚ ᱰᱟᱹᱝᱨᱤ ᱠᱣᱟᱴᱟᱨ ᱠᱟᱱᱟ, ᱱᱚᱣᱟ ᱫᱚ ᱥᱤᱢ ᱟᱨ ᱜᱮᱰᱮ ᱠᱣᱟᱴᱟᱨ, ᱟᱨ ᱱᱚᱣᱟ ᱫᱚ ᱥᱟᱦᱟᱱ ᱠᱣᱟᱴᱟᱨ᱾ ᱟᱨ ᱱᱚᱛᱮ ᱫᱚ ᱦᱚᱲ ᱠᱣᱟᱴᱟᱨ᱾ ᱥᱚᱠᱛᱚ ᱵᱟᱦᱟ ᱟᱠᱟᱱᱟ᱾ ᱟᱨ ᱱᱚᱛᱮ ᱢᱟ ᱵᱚᱥ ᱠᱚ ᱵᱟᱭ ᱦᱤᱡᱩᱜᱼᱟ, ᱚᱱᱟᱛᱮ ᱵᱟᱠᱚ ᱜᱚᱫ ᱵᱟᱲᱟᱭᱟ᱾ ᱵᱚᱥ ᱦᱚᱸ ᱛᱟᱠᱚ ᱵᱟᱭ ᱫᱟᱹᱲ ᱫᱟ ᱱᱚᱣᱟ ᱦᱚᱨ ᱛᱮ, ᱟᱨ ᱟᱞᱮ ᱦᱚᱨ ᱛᱮᱫᱚ ᱵᱚᱥ ᱮ ᱫᱟᱹᱲᱟ, ᱚᱱᱟᱛᱮ ᱵᱟᱦᱟ ᱞᱮ ᱥᱚᱴᱮᱡᱚᱜᱼᱟ ᱥᱚᱠᱛᱚ᱾ ᱪᱚᱞᱚ ᱵᱟᱹᱵᱩ ᱛᱤᱠᱤᱱ ᱵᱚᱱ ᱧᱮᱞ ᱠᱤᱱᱟ, ᱪᱮᱫ ᱪᱤᱠᱟᱹᱭᱮᱫ ᱠᱤᱱ ᱵᱷᱟᱞᱟ᱾ ᱮ ᱜᱤᱫᱽᱨᱟᱹ, ᱜᱤᱫᱽᱨᱟᱹ, ᱵᱮᱨᱮᱫ ᱵᱤᱱ ᱵᱟ, ᱟᱹᱰᱤ ᱠᱚᱰᱨᱟ ᱵᱤᱱ ᱡᱟᱹᱯᱤᱫ ᱠᱮᱫ ᱫᱚ᱾ ᱴᱷᱚ, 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 ᱵᱟᱹᱵᱩ ᱫᱚ ᱵᱟᱢ ᱩᱭᱩ ᱟᱠᱟᱫᱮᱭᱟ ᱜᱚ? ᱟᱢ ᱜᱮ ᱩᱭᱩ ᱟᱠᱟᱱᱟᱢ᱾ ᱥᱟᱹᱜᱩᱱ ᱥᱮᱛᱟᱜ᱾ ᱦᱮᱸ, ᱪᱮᱫ ᱦᱚᱸ ᱵᱷᱟᱹᱭ᱾ ᱥᱟᱹᱜᱩᱱ ᱥᱮᱛᱟᱜ᱾ ᱯᱩᱨᱟᱹ ᱟᱨᱟᱢ ᱠᱟᱜᱼᱟ ᱵᱟᱹᱵᱩ ᱫᱚ ᱢᱟᱢᱚ ᱚᱲᱟᱜ ᱨᱮ᱾ ᱩᱱᱟᱹᱜ ᱢᱟᱨᱟᱝ ᱰᱮᱠᱪᱤ ᱨᱮ? ᱪᱚᱸᱫᱟ ᱠᱟᱨᱛᱟ ᱦᱮ᱾ ᱟᱞᱮ ᱢᱟ ᱱᱟᱦᱟᱜ ᱞᱮ ᱨᱩᱣᱟᱹᱲᱟ᱾ ᱟᱫᱚ ᱫᱟᱠᱟ ᱫᱚ ᱵᱟᱪᱮ ᱯᱮ ᱡᱚᱢ ᱛᱟᱨᱟ ᱨᱩᱣᱟᱹᱲᱟ ᱯᱮ ᱫᱚ᱾ ᱠᱷᱟᱹᱞᱤ ᱨᱩᱣᱟᱹᱲ ᱟᱹᱣᱨᱤ ᱠᱷᱚᱱ ᱜᱮ᱾ ᱮ ᱵᱟᱹᱵᱩ, ᱡᱚᱦᱟᱨ ᱧᱚᱜ ᱢᱮᱥᱮ᱾ ᱢᱟ᱾ ᱵᱟᱵᱟ, ᱦᱟᱯᱮ᱾ ᱡᱚᱦᱟᱨ᱾ ᱱᱤᱛᱚᱜ ᱜᱮ ᱵᱮᱨᱮᱫ ᱟᱠᱟᱱ ᱫᱚ, ᱡᱚᱦᱟᱨ᱾ ᱡᱚᱛᱚ ᱠᱟᱹᱦᱩᱨ ᱵᱮᱢᱟᱨ ᱧᱟᱢ ᱟᱠᱟᱫ ᱠᱚᱣᱟ᱾ ᱠᱟᱹᱦᱩᱨ, ᱠᱟᱹᱦᱩᱨ, ᱠᱟᱹᱦᱩᱨ᱾ ᱠᱮᱢᱨᱟ ᱨᱮ ᱫᱮᱠᱷᱟᱣ ᱞᱮᱠᱟ ᱜᱮ ᱡᱚᱜ ᱵᱟᱲᱟ ᱜᱚᱫ ᱠᱮᱫ ᱟᱨ ᱫᱟᱹᱲ ᱦᱮᱡ ᱮᱱᱟ᱾ ᱦᱮᱸ, ᱢᱟᱢᱟ᱾ ᱫᱚ ᱦᱤᱡᱩᱜ ᱠᱟᱜ ᱢᱮ ᱫᱚ᱾ ᱟᱨ ᱱᱚᱜᱼᱚᱭ ᱱᱚᱰᱮ ᱛᱟᱵᱚ ᱢᱮᱱᱟᱜ ᱠᱚᱣᱟ ᱨᱚᱦᱚᱲ ᱦᱟᱹᱠᱩ᱾ ᱱᱤᱭᱟᱹ ᱫᱷᱟᱣ ᱨᱤᱱ ᱱᱮᱜᱼᱮ ᱱᱤᱱᱟᱹᱜ ᱠᱚ ᱨᱚᱦᱚᱲ ᱟᱠᱟᱫ ᱠᱚᱣᱟ ᱟᱨ ᱯᱩᱨᱟᱹ ᱠᱚ ᱥᱮᱯᱴᱤ ᱟᱠᱟᱫ ᱠᱚᱣᱟ᱾ ᱚᱠᱚᱭ ᱢᱟ ᱵᱮᱱᱟᱣ ᱟᱠᱟᱫ᱾ ᱞᱚᱠᱷᱢᱚᱬ ᱨᱮᱠᱷᱟ ᱛᱮᱠᱚ ᱜᱟᱨ ᱢᱟᱠᱚ ᱜᱟᱨ ᱟᱠᱟᱫᱼᱟ, ᱚᱱᱟ ᱢᱮᱫ ᱠᱚ ᱴᱤᱠᱞᱤ ᱠᱚ ᱵᱮᱱᱟᱣ ᱟᱠᱟᱫᱼᱟ᱾ ᱟᱨ ᱱᱩᱠᱩ ᱛᱟᱨᱟ ᱦᱟᱹᱠᱩ, ᱨᱚᱦᱚᱲ ᱦᱟᱹᱠᱩ᱾ ᱵᱮᱨᱮᱫ ᱯᱮ᱾ ᱢᱮᱛᱟᱭ ᱢᱮ, ᱵᱟᱵᱟ ᱢᱮᱛᱟᱭ ᱢᱮ, ᱪᱚᱞᱚ ᱵᱮᱨᱮᱫ ᱞᱟᱝ᱾ ᱦᱚᱦᱚ ᱛᱟᱨᱟ ᱦᱮ ᱢᱮ ᱵᱟ, ᱡᱚᱴᱟᱣ ᱛᱟᱢ᱾ रुको जगह ना आएगा। रुको जगह ना आएगा। ᱵᱮᱨᱮᱫ ᱠᱟᱨᱚ ᱢᱮᱛᱟᱭ ᱢᱮ᱾ ᱪᱚᱞᱚ᱾ ᱱᱤᱛᱚᱜ ᱫᱚ ᱱᱤᱡᱮᱨ ᱱᱤᱡᱮᱨᱟᱜ ᱴᱮᱞᱮᱱᱴ ᱠᱚ ᱫᱮᱠᱷᱟᱣᱟ ᱪᱮ ᱵᱟᱝ? ᱮᱱᱮᱡ ᱥᱮᱨᱮᱧ᱾ ᱪᱩᱞᱩ ᱟᱹᱜᱩ ᱦᱚᱴᱚ ᱠᱟᱜ ᱢᱮ ᱫᱚ ᱦᱟᱱᱛᱮ ᱨᱮ᱾ ᱪᱩᱞᱩ᱾ ᱫᱟᱠᱟ ᱫᱚ ᱛᱟᱞᱮ ᱤᱥᱤᱱ ᱮᱱᱟ᱾ ᱴᱟᱺᱰᱤ ᱫᱤᱥᱚᱢ ᱨᱮ ᱛᱟᱵᱚ ᱯᱮᱭᱟ ᱥᱟᱦᱟᱱ ᱛᱮᱜᱮ ᱫᱟᱠᱟ ᱤᱥᱤᱱᱚᱜᱼᱟ᱾ ᱯᱩᱨᱟᱹ ᱠᱣᱟᱞᱤᱴᱤ᱾ ᱟᱨ ᱱᱚᱛᱮ ᱨᱮ ᱩᱛᱩ ᱵᱮᱵᱚᱥᱛᱷᱟ ᱪᱟᱹᱞᱩ ᱟᱠᱟᱱᱟ᱾ ᱪᱮᱫ ᱠᱚ? ᱟᱹᱞᱩ ᱟᱨ ᱢᱟᱞᱦᱟᱱ ᱟᱨ ᱱᱚᱜᱼᱚᱭ ᱛᱟᱨᱟ ᱠᱟᱹᱣᱨᱟᱹ ᱟᱲᱟᱜ, ᱱᱚᱜᱼᱚᱭ ᱱᱚᱣᱟ ᱱᱟᱦᱟᱜ ᱞᱮ ᱨᱟᱥᱮ ᱧᱚᱜᱟ ᱨᱚᱦᱚᱲ ᱦᱟᱹᱠᱩ ᱥᱟᱞᱟᱜ᱾ ᱡᱟᱶᱟᱭ ᱜᱚᱢᱠᱮ ᱱᱚᱛᱮ ᱨᱮ ᱫᱩᱲᱩᱵ ᱟᱠᱟᱱᱟ᱾ ᱠᱟᱹᱦᱩᱨ ᱠᱟᱹᱦᱩᱨ ᱛᱮ ᱛᱷᱤᱨ ᱛᱷᱟᱨ ᱟᱠᱟᱱᱟᱭ᱾ ᱧᱟᱢ ᱟᱠᱟᱫᱮᱭᱟ ᱠᱟᱹᱦᱩᱨ᱾ ᱦᱟᱺᱰᱤ ᱟᱹᱣᱨᱤ ᱠᱚ ᱮᱢᱟᱢᱟ? ᱦᱮᱸ? ᱢᱟ᱾ ᱛᱩᱢᱫᱟᱜ ᱧᱟᱢ ᱟᱠᱟᱫ ᱵᱟᱹᱵᱩ ᱫᱚ᱾ ᱛᱩᱢᱫᱟᱜ ᱫᱚ ᱵᱟᱝ ᱠᱟᱱᱟ᱾ ᱪᱮᱫ ᱠᱟᱱᱟ? ᱪᱚᱲᱪᱚᱲᱤ ᱪᱮ ᱰᱷᱚᱞ? ᱚᱲᱟᱜ ᱠᱷᱚᱱ ᱫᱚ ᱛᱟᱵᱚ ᱨᱩᱣᱟᱹᱲ ᱦᱮᱡ ᱦᱩᱭᱱᱟ ᱨᱟᱭᱨᱚᱝᱯᱩᱨ ᱛᱮ᱾ ᱱᱚᱸᱰᱮ ᱞᱮ ᱵᱚᱞᱚ ᱧᱚᱜ ᱟᱠᱟᱱᱟ ᱟᱨ ᱚᱲᱟᱜ ᱪᱟᱞᱟᱜ ᱥᱟᱱᱟᱭᱮᱫ ᱞᱮᱭᱟ᱾ ᱠᱟᱹᱢᱤ ᱢᱮᱱᱟᱜ ᱧᱚᱜᱼᱟ ᱚᱲᱟᱜ ᱨᱮ, ᱟᱫᱚ ᱚᱲᱟᱜ ᱞᱮ ᱪᱟᱞᱟᱣ ᱧᱚᱜᱚᱜᱼᱟ᱾ ᱟᱨ ᱢᱟᱢᱚ ᱚᱲᱟᱜ ᱠᱷᱚᱱ ᱫᱟᱨᱮ ᱠᱚᱞᱮ ᱟᱹᱜᱩ ᱛᱟᱨᱟ ᱟᱠᱟᱜᱼᱟ, ᱢᱟᱹᱨᱤᱪ ᱫᱟᱨᱮ ᱠᱚ, ᱵᱮᱸᱜᱟᱲ ᱫᱟᱨᱮ ᱠᱚ, ᱚᱱᱟ ᱠᱚᱞᱮ ᱨᱚᱦᱚᱭ ᱦᱚᱴᱚ ᱠᱟᱜ ᱠᱟᱱᱟ ᱱᱚᱣᱟ ᱵᱟᱲᱜᱮ ᱨᱮ᱾ ᱟᱫᱚ ᱱᱟᱦᱟᱜ ᱞᱮ ᱪᱟᱞᱟᱜᱼᱟ᱾ ᱟᱨ ᱵᱟᱹᱵᱩ ᱨᱮᱸᱜᱮᱡ ᱠᱮᱫᱮᱭᱟ ᱢᱟᱢᱚ ᱚᱲᱟᱜ ᱠᱷᱚᱱ ᱦᱤᱡᱩᱜ ᱦᱤᱡᱩᱜ ᱛᱮᱜᱮ᱾ ᱡᱚᱡᱚᱢ ᱠᱟᱱᱟᱭ ᱩᱱᱤ ᱫᱚ, ᱦᱮᱸ ᱥᱮ ᱵᱟᱝ? ᱪᱚᱠᱚᱥ ᱮ ᱡᱚᱢᱮᱜᱼᱟ᱾ ᱵᱟᱵᱟ ᱫᱚ ᱪᱮᱫ ᱮ ᱪᱤᱠᱟᱹᱭᱮᱜᱼᱟ ᱜᱚ? ᱫᱟᱜ ᱠᱚᱧ ᱫᱩᱞ ᱛᱟᱨᱟ ᱦᱟᱜ ᱠᱟᱱᱟ᱾ ᱱᱚᱜᱼᱚᱭ ᱱᱚᱣᱟ ᱵᱮᱸᱜᱟᱲ ᱫᱟᱨᱮ ᱠᱚᱞᱮ ᱟᱹᱜᱩ ᱟᱠᱟᱫᱼᱟ, ᱢᱟᱹᱨᱤᱪ ᱫᱟᱨᱮ ᱠᱚ᱾ ᱟᱫᱚ ᱱᱚᱰᱮ ᱞᱮ ᱥᱮᱴᱤᱝ ᱦᱚᱴᱚ ᱠᱟᱜ ᱠᱟᱱᱟ, ᱵᱟᱠᱷᱟᱱ ᱜᱟᱯᱟ ᱛᱮᱫᱚ ᱟᱹᱲᱤᱥᱚᱜᱼᱟᱭ᱾ ᱚᱱᱟᱛᱮ᱾ ᱟᱨ ᱱᱚᱜᱼᱚᱭ ᱱᱚᱰᱮ ᱛᱟᱵᱚ ᱢᱩᱞᱟᱹᱧ ᱮᱨ ᱞᱮᱜᱼᱟ, ᱚᱢᱚᱱ ᱟᱠᱟᱱᱟ ᱵᱷᱟᱹᱭ᱾ ᱵᱤᱞᱟᱹᱛᱤ ᱵᱟᱦᱟᱜ ᱠᱟᱱᱟ ᱠᱚ ᱦᱟᱱᱮ᱾ ᱢᱟᱲᱟᱝ ᱨᱮᱱᱟᱜ ᱵᱤᱱ ᱡᱚᱢᱟ ᱛᱚᱵᱮ᱾ ᱢᱟᱹᱨᱤᱪ ᱦᱚᱸ ᱛᱟᱹᱞᱤᱧ ᱜᱟᱱ ᱜᱚᱫᱚᱜᱼᱟ ᱚᱱᱟ ᱢᱤᱫ ᱦᱟᱴ ᱛᱮᱜᱮ᱾ ᱚᱱᱟ ᱫᱚ ᱪᱮᱫ ᱮᱢ ᱚᱞ ᱞᱮᱫᱟ, ᱠᱷᱚᱥᱲᱟ? ᱦᱳᱭ᱾ ᱚᱢᱚᱱ ᱟᱠᱟᱱᱟ, ᱚᱢᱚᱱ᱾ ᱟᱨ ᱞᱮᱵᱮᱫᱟᱜ ᱠᱟᱱᱟᱢ ᱛᱤᱧ᱾ ᱵᱟᱝ᱾ ᱵᱮᱸᱜᱟᱲ ᱫᱚᱠᱚ ᱜᱚᱫ ᱠᱮᱫᱮᱭᱟ? ᱦᱮᱸ᱾ ᱤᱫᱤ ᱠᱮᱫᱮᱭᱟ ᱯᱟᱞᱮ ᱵᱩᱲᱦᱤ ᱛᱮᱦᱮᱧ᱾ ᱵᱟᱨᱭᱟ ᱠᱤᱱ ᱛᱟᱦᱮᱸ ᱠᱟᱱ ᱫᱚ᱾ ᱜᱚᱲᱚ ᱦᱚᱸ ᱵᱟᱭ ᱜᱚᱲᱚᱣᱟᱹᱧ ᱠᱟᱱᱛᱮ ᱡᱚᱸᱫᱽᱨᱟ ᱵᱩᱲᱦᱤ᱾ ᱟᱫᱚ ᱟᱡᱟᱜ ᱡᱟᱭᱜᱟ ᱠᱟᱱ ᱫᱚ ᱪᱮ ᱜᱚ? ᱡᱟᱭᱜᱟ ᱢᱟᱹᱞᱤᱠ ᱢᱟᱠᱚ ᱤᱫᱤ ᱠᱮᱫᱟ᱾ ᱱᱩᱭ? ᱦᱮᱸ, ᱜᱚᱫ ᱟᱠᱟᱱᱟ᱾ ᱦᱩᱭᱱᱟ ᱛᱚ᱾ ᱟᱨ ᱜᱷᱟᱸᱜᱽᱨᱟ ᱫᱚᱞᱮ ᱡᱚᱢ ᱪᱟᱵᱟ ᱜᱚᱫ ᱠᱟᱜᱼᱟ, ᱵᱟᱨ ᱫᱷᱟᱣ ᱞᱤᱧ ᱩᱛᱩ ᱠᱮᱜᱼᱟ᱾ ᱟᱨᱦᱚᱸ ᱛᱟᱵᱚ ᱡᱚᱜ ᱠᱟᱱ ᱜᱮᱭᱟ ᱚᱱᱮ ᱚᱱᱠᱟ᱾ ᱪᱮᱫ ᱡᱚᱢ ᱠᱟᱱᱟᱢ ᱵᱟᱵᱟ? ᱦᱮᱸ? ᱟᱨ ᱚᱠᱚᱭ ᱫᱚᱛᱚ ᱠᱤᱨᱤᱧᱟᱫ ᱢᱮᱭᱟ ᱵᱟ ᱱᱟᱣᱟ ᱫᱚᱛᱚ? ᱚᱠᱚᱭ ᱠᱤᱨᱤᱧᱟᱫ ᱢᱮᱭᱟ? ᱚᱠᱚᱭ ᱠᱤᱨᱤᱧ? ᱢᱟᱢᱚ ᱠᱤᱨᱤᱧᱟᱫ ᱫᱮᱭᱟᱭ ᱫᱚᱛᱚ᱾ ᱟᱨ ᱤᱧ ᱫᱚ ᱛᱟᱵᱚᱱ ᱱᱚᱣᱟ ᱥᱟᱹᱲᱤ ᱠᱚ ᱠᱤᱨᱤᱧ ᱟᱠᱟᱫᱤᱧᱟ ᱱᱤᱭᱟᱹ ᱫᱷᱟᱣ ᱥᱚᱦᱨᱟᱭ ᱨᱮᱫᱚ᱾ ᱫᱟᱫᱟ ᱛᱤᱧᱮ ᱠᱤᱨᱤᱧ ᱟᱠᱟᱫᱤᱧᱟ᱾ ᱥᱚᱦᱨᱟᱭ ᱨᱮᱫᱚ ᱠᱚ ᱱᱮᱣᱛᱟ ᱠᱚ ᱠᱷᱟᱱ ᱠᱚ ᱞᱩᱜᱽᱲᱤ ᱧᱚᱜ ᱠᱚᱣᱟ ᱢᱤᱥᱨᱟ ᱠᱚ, ᱟᱫᱚ ᱤᱧ ᱦᱚᱸᱠᱚ ᱞᱩᱜᱽᱲᱤ ᱧᱚᱜ ᱟᱠᱟᱫᱤᱧᱟ᱾ ᱟᱨ ᱵᱟᱹᱵᱩ ᱟᱡ ᱵᱟᱵᱟ ᱦᱚᱸ ᱤᱧ ᱦᱚᱸ ᱩᱪᱟᱹᱲ ᱠᱟᱱᱟᱭ ᱱᱟᱦᱟᱜ, ᱵᱟᱹᱵᱩ ᱟᱡ ᱵᱟᱵᱟ ᱥᱚᱠᱛᱚ ᱠᱷᱩᱜ ᱠᱟᱱᱟᱭ ᱛᱟᱵᱚ, ᱦᱟᱱᱮ ᱵᱷᱟᱸᱰᱟᱱ ᱯᱚᱨᱮ ᱠᱷᱚᱱᱮ ᱠᱷᱩᱜ ᱠᱟᱱᱟ᱾ ᱨᱟᱱ ᱜᱮ ᱠᱟᱹᱢᱤ ᱵᱟᱭ ᱮᱢᱮᱫᱼᱟ, ᱱᱤᱛᱚᱜ ᱦᱚᱸ ᱪᱟᱹᱞᱩ ᱟᱠᱟᱫ ᱜᱮ᱾ ᱟᱨ ᱩᱪᱟᱹᱲ ᱤᱫᱤᱭᱟᱞᱤᱧ ᱠᱟᱱᱟ᱾ ᱱᱚᱣᱟ ᱫᱚ ᱛᱟᱵᱚ ᱩᱪᱟᱹᱲᱚᱜ ᱜᱮᱭᱟ ᱠᱷᱩᱜ ᱢᱟᱸᱫᱟ ᱠᱚᱫᱚ, ᱟᱫᱚ ᱤᱧ ᱦᱚᱸ ᱱᱟᱦᱟᱜ ᱟᱴᱟᱠᱤᱧ ᱞᱟᱹᱜᱤᱫ᱾ ᱟᱨ ᱥᱮᱛᱟᱜ ᱨᱮᱜᱮ ᱦᱩᱱᱟᱹᱝ, ᱮᱱᱟᱝ ᱥᱮᱛᱟᱜ ᱨᱮᱜᱮ ᱞᱮ ᱦᱮᱡ ᱠᱚᱜᱼᱟ, ᱟᱫᱚ ᱛᱟᱵᱚ ᱢᱟᱢᱚ ᱚᱲᱟᱜ ᱨᱮ ᱡᱚᱢ ᱛᱮ ᱯᱩᱨᱟᱹ ᱞᱟᱡ ᱠᱷᱟᱨᱟᱯ ᱮᱱᱟ᱾ ᱛᱟᱭᱚᱢ ᱫᱚ ᱨᱟᱱ ᱵᱚ ᱧᱩ ᱠᱮᱜᱼᱟ, ᱫᱮᱥᱤ ᱨᱟᱱ, ᱚᱱᱟ ᱫᱚ ᱪᱟᱵᱟ ᱩᱛᱟᱹᱨ ᱮᱱᱟ᱾ ᱪᱷᱟᱰᱟ ᱠᱚ᱾ ᱮ ᱜᱚ, ᱩᱪᱟᱹᱲᱤᱧ ᱠᱟᱱᱟ ᱪᱮ? ᱦᱳᱭ᱾ ᱥᱟᱹᱨᱤ ᱜᱮ ᱪᱮᱫ ᱞᱮᱠᱟ ᱪᱚᱧ ᱵᱩᱡᱷᱟᱹᱣᱮᱫᱼᱟ, ᱠᱷᱩᱜ ᱠᱷᱩᱜ ᱫᱷᱟᱨᱟ ᱜᱮ᱾ ᱟᱨ ᱛᱟᱵᱚ ᱢᱟᱨᱟᱝᱤᱡ ᱫᱟᱫᱟ ᱫᱚ ᱞᱟᱡᱟᱣ ᱫᱷᱟᱨᱟᱜᱼᱟᱭ, ᱵᱷᱤᱰᱤᱭᱳ ᱠᱚᱨᱮ ᱵᱟᱭ ᱦᱤᱡᱩᱜ ᱥᱟᱱᱟᱭᱟ, ᱢᱟᱱᱮ ᱤᱧ ᱫᱚ ᱵᱟᱭ, ᱟᱞᱚᱢ ᱵᱷᱤᱰᱤᱭᱳᱧᱟ, ᱤᱧ ᱫᱚ ᱵᱟᱭ ᱞᱟᱡᱟᱜᱼᱟᱭ᱾ ᱚᱱᱟᱛᱮ ᱵᱮᱥ ᱫᱚ ᱵᱟᱹᱧ ᱵᱷᱤᱰᱤᱭᱳ ᱞᱮᱫᱮᱭᱟ ᱟᱡ ᱫᱚ᱾ ᱞᱟᱡᱟᱜᱼᱟᱭ ᱥᱮ ᱵᱷᱤᱰᱤᱭᱳ ᱠᱚᱨᱮ, ᱟᱫᱷᱟ ᱫᱚ ᱵᱟᱭ ᱦᱤᱡᱩᱜ ᱥᱟᱱᱟ ᱠᱚᱣᱟ ᱛᱟᱵᱚ᱾ ᱦᱤᱡᱩᱜ ᱟᱹᱜᱩᱭ ᱢᱮ ᱫᱟ᱾ ᱢᱤᱫ ᱫᱤᱱ ᱫᱚᱢ ᱡᱚᱢ ᱪᱟᱵᱟ ᱦᱚᱴᱚ ᱠᱟᱜᱼᱟ, ᱜᱟᱯᱟ ᱞᱟᱝ ᱨᱩᱣᱟᱹᱲᱟ ᱵᱟ ᱚᱲᱟᱜ ᱠᱷᱚᱱ᱾ ᱵᱟᱞᱟᱝ ᱨᱩᱣᱟᱹᱲᱟ? ᱜᱟᱯᱟ ᱥᱠᱩᱞ ᱫᱚ? ᱟᱨ ᱯᱮᱱᱴ ᱛᱟᱢ ᱧᱩᱨᱩᱜ ᱠᱟᱱᱟ᱾ ᱦᱤᱨᱳ ᱵᱟᱞᱟ ᱠᱤᱨᱤᱧ ᱟᱠᱟᱫ ᱢᱮᱭᱟ ᱠᱚ ᱪᱮ? ᱢᱚᱬᱮ ᱜᱚᱴᱟᱝ ᱜᱟᱱ ᱯᱚᱠᱮᱴ ᱢᱮᱱᱟᱜᱼᱟ ᱵᱟᱪᱮ ᱵᱟᱝ? ᱠᱟᱨᱜᱳ ᱡᱤᱱᱥ᱾ ᱟᱨ ᱚᱲᱟᱜ ᱪᱟᱞᱟᱜ ᱟᱞᱮ ᱱᱤᱛᱚᱝ ᱫᱚ᱾ ᱱᱟᱥᱮᱱᱟᱜ ᱱᱚᱣᱟ ᱠᱚᱨᱮ ᱫᱟᱜ ᱞᱮ ᱫᱩᱞ ᱧᱚᱜ ᱦᱚᱴᱚᱣᱟᱜ ᱠᱟᱱᱟ, ᱵᱟᱠᱷᱟᱱ ᱫᱚ ᱠᱟᱠᱟᱲ ᱪᱟᱝ ᱟᱠᱟᱱᱟ ᱛᱟᱵᱚ᱾ ᱠᱟᱠᱟᱲ ᱪᱟᱝ ᱞᱮᱱᱟ ᱛᱟᱦᱮᱱᱚᱜ᱾ ᱚᱱᱟ ᱛᱟᱵᱚᱱ ᱫᱚᱥᱟᱨ ᱫᱤᱱ ᱠᱟᱱᱟ, ᱦᱚᱞᱟ ᱦᱮᱡ ᱠᱟᱛᱮ ᱱᱟᱜ ᱵᱷᱤᱰᱤᱭᱳ ᱠᱚ ᱵᱟᱝ ᱦᱩᱭ ᱫᱟᱲᱮᱭᱟᱫᱼᱟ, ᱢᱟᱱᱮ ᱟᱹᱭᱩᱵ ᱜᱚᱫ ᱱᱟᱞᱮ ᱦᱮᱡ ᱦᱮᱡ ᱛᱮ ᱟᱨ ᱨᱟᱵᱟᱝ ᱠᱟᱱᱟ ᱛᱟᱦᱮᱸᱫ, ᱯᱩᱨᱟᱹ ᱡᱩᱨᱩ ᱡᱚᱱᱴᱩ ᱠᱟᱛᱮ ᱞᱮ ᱥᱮᱴᱮᱨ ᱮᱱᱟ᱾ ᱟᱨ ᱛᱮᱦᱮᱧ ᱫᱚ ᱱᱟᱜ ᱥᱮᱛᱟᱜ ᱨᱮᱠᱤᱱ, ᱟᱨ ᱫᱟᱜ ᱧᱮᱞ ᱱᱟᱜ ᱞᱮ ᱪᱟᱞᱟᱜᱼᱟ ᱵᱟᱹᱵᱩᱭ ᱞᱟᱹᱭᱮᱜᱼᱟ᱾ ᱟᱨ ᱛᱮᱦᱮᱧ ᱫᱚ ᱱᱟᱜ ᱛᱟᱵᱚᱱ ᱥᱮᱛᱟᱜ ᱨᱮ ᱱᱤᱛᱚᱜ ᱯᱷᱟᱥᱴ ᱵᱚᱥ 6:30, 7:30 ᱨᱮ ᱱᱟᱜ ᱦᱤᱡᱩᱜ ᱠᱟᱱᱟ, ᱚᱱᱟ ᱵᱚᱥ ᱛᱮᱜᱮ ᱱᱟᱜ ᱤᱧ ᱵᱷᱮᱡᱟ ᱜᱚᱫ ᱠᱟᱹᱠᱤᱱ ᱠᱟᱱᱟ᱾ ᱦᱮᱸ᱾ ᱟᱨ ᱯᱩᱨᱟᱹ ᱨᱮᱰᱤᱭᱮᱱᱟ ᱠᱤᱱ ᱛᱟᱵᱚᱱ᱾ ᱥᱟᱢᱟᱱ ᱠᱚ ᱠᱤᱱ ᱤᱫᱤ ᱛᱚᱨᱟᱭᱮᱫᱼᱟ, ᱵᱤᱥᱠᱩᱴ ᱠᱚ, ᱜᱷᱟᱸᱜᱽᱨᱟ ᱠᱚ, ᱪᱟᱣᱞᱮ ᱠᱚ᱾ ᱟᱨ ᱵᱟᱹᱵᱩ ᱫᱚ ᱦᱤᱡᱩᱜ ᱢᱮ ᱵᱟ, ᱫᱮᱞᱟ ᱦᱮᱵᱮ ᱜᱚᱫ ᱢᱮ, ᱢᱟ᱾ ᱦᱮᱵᱮ ᱜᱚᱫᱚᱜ ᱢᱮ᱾ ᱠᱟᱹᱡ ᱫᱷᱟᱨᱟ᱾ ᱢᱟ᱾ ᱪᱮᱞᱮ? ᱟᱨ ᱥᱟᱭᱠᱮᱞ ᱛᱟᱭ ᱫᱚ ᱱᱟᱜ ᱟᱨ ᱢᱤᱫ ᱫᱤᱱ, ᱥᱟᱭᱠᱮᱞ ᱫᱚ ᱟᱨ ᱢᱤᱫ ᱫᱤᱱ ᱤᱫᱤ ᱦᱚᱴᱚ ᱠᱟᱜᱼᱟ, ᱦᱳᱭ ᱵᱟ? ᱦᱳᱭ ᱡᱮ? ᱟᱨ ᱡᱩᱛᱟ ᱫᱚ ᱵᱟ? ᱦᱟᱱᱮ᱾ ᱟᱨ ᱵᱟᱨᱭᱟ ᱜᱟᱹᱰᱤ ᱫᱚ ᱱᱟᱜ ᱵᱟᱦᱟ ᱮᱢ ᱦᱩᱭᱱᱟ᱾ ᱟᱨ ᱱᱤᱛᱚᱜ ᱚᱱᱟ ᱡᱟᱦᱟᱸ ᱦᱤᱡᱩᱜᱼᱟ, ᱚᱱᱟᱨᱮ ᱢᱤᱫᱴᱟᱝ ᱢᱤᱫᱴᱟᱝ, ᱟᱨ 9:30 ᱨᱮ ᱡᱟᱦᱟᱸ ᱢᱤᱫᱴᱟᱝ ᱦᱤᱡᱩᱜᱼᱟ, ᱚᱱᱟ ᱨᱮᱱᱟᱜ᱾ ᱟᱨ ᱱᱚᱛᱮ ᱛᱟᱵᱚᱱ ᱟᱞᱮ ᱥᱮᱫ ᱫᱚ ᱨᱮᱭᱟᱲ ᱮᱦᱚᱵ ᱮᱱᱟ᱾ ᱦᱳᱭ, ᱪᱟᱞᱟᱜ ᱟᱵᱚ᱾ ᱱᱚᱜᱼᱚᱭ ᱱᱤᱛᱚᱜ ᱫᱷᱟᱹᱵᱤᱡ ᱦᱟᱱᱮ 7:30 ᱦᱩᱭᱩᱜ ᱠᱟᱱᱟ ᱛᱟᱵᱚᱱ, ᱱᱚᱜᱼᱚᱭ ᱠᱩᱦᱲᱟᱹ ᱠᱚ ᱢᱮᱱᱟᱜ ᱜᱮᱭᱟ, ᱫᱷᱩᱸᱛ ᱜᱮ ᱧᱮᱞᱚᱜ ᱠᱟᱱᱟ᱾ ᱚᱱᱟᱛᱮ ᱯᱩᱨᱟᱹ ᱨᱤᱞᱟᱹᱢᱟᱞᱟ ᱧᱮᱞᱚᱜ ᱠᱟᱱᱟ᱾ ᱨᱟᱭᱨᱚᱝᱯᱩᱨ ᱛᱮ ᱥᱮᱴᱮᱨ ᱱᱟᱞᱤᱧ ᱚᱲᱟᱜ ᱠᱷᱚᱱ, ᱟᱨ ᱱᱤᱛᱚᱝ ᱫᱚ ᱵᱟᱹᱵᱩ ᱨᱮᱰᱤ ᱟᱛᱮ ᱥᱠᱩᱞᱤᱧ ᱤᱫᱤ ᱦᱚᱴᱚ ᱠᱟᱭ ᱠᱟᱱᱟ᱾ ᱵᱟᱪᱷᱟᱣᱟ, ᱥᱠᱩᱞ ᱪᱟᱞᱟᱜ ᱠᱟᱱᱟ ᱥᱮ? ᱦᱟᱭ ᱢᱮᱛᱟ ᱠᱚᱢ, ᱦᱟᱭ᱾ ᱟᱨ ᱢᱚᱱᱮ ᱜᱚᱥᱚ ᱢᱚᱥᱚᱜ ᱠᱟᱱᱟ, ᱵᱟᱭ ᱪᱟᱞᱟᱜ ᱥᱟᱱᱟᱭ ᱠᱟᱱᱟ᱾ ᱪᱷᱩᱴᱤ ᱜᱚᱫ ᱠᱮᱜᱼᱟᱭ ᱥᱮ ᱵᱟᱨᱥᱤᱧ, ᱟᱹᱲᱤᱥᱚᱜ ᱠᱟᱱᱟ ᱥᱠᱩᱞ ᱪᱟᱞᱟᱜ᱾ ᱟᱫᱚ ᱥᱩᱨ ᱨᱮᱜᱮ ᱛᱟᱭ ᱥᱠᱩᱞ ᱢᱮᱱᱟᱜᱼᱟ᱾ ᱜᱤᱫᱽᱨᱟᱹ ᱠᱚᱠᱚ ᱦᱮᱡ ᱟᱠᱟᱱᱟ᱾